ᱱᱤᱡᱷᱩᱢ ᱱᱤᱪᱚᱞ ᱛᱤᱠᱤᱱ ᱵᱮᱲᱟ ᱨᱮ, ᱠᱤᱭᱟᱹ ᱡᱷᱟᱨᱱᱟ ᱫᱟᱜ ᱞᱩ ᱚᱠᱛᱮ᱾ ᱴᱤᱞᱤᱢ ᱯᱮᱨᱮᱡᱟ ᱛᱩᱞᱟᱹᱢ ᱫᱚᱦᱚᱭᱟᱢ, ᱚᱠᱚᱭ ᱵᱚᱸᱜᱟ ᱠᱩᱲᱤᱜᱼᱟ? ᱱᱤᱡᱷᱩᱢ ᱱᱤᱪᱚᱞ ᱛᱤᱠᱤᱱ ᱵᱮᱲᱟ ᱨᱮ, ᱠᱤᱭᱟᱹ ᱡᱷᱟᱨᱱᱟ ᱫᱟᱜ ᱞᱩ ᱚᱠᱛᱮ᱾ ᱱᱤᱡᱷᱩᱢ ᱱᱤᱪᱚᱞ ᱛᱤᱠᱤᱱ ᱵᱮᱲᱟ ᱨᱮ, ᱠᱤᱭᱟᱹ ᱡᱷᱟᱨᱱᱟ ᱫᱟᱜ ᱞᱩ ᱚᱠᱛᱮ᱾ ᱴᱷᱤᱞᱤᱢ ᱯᱮᱨᱮᱡᱟ ᱛᱩᱞᱟᱹᱢ ᱫᱚᱦᱚᱭᱟ, ᱚᱠᱚᱭ ᱵᱚᱸᱜᱟ ᱠᱩᱲᱤᱜᱼᱟ? ᱳ ᱴᱷᱤᱞᱤᱢ ᱯᱮᱨᱮᱡᱟ ᱛᱩᱞᱟᱹᱢ ᱫᱚᱦᱚᱭᱟ, ᱚᱠᱚᱭ ᱵᱚᱸᱜᱟ ᱠᱩᱲᱤᱜᱼᱟ? ᱡᱟᱹᱯᱤᱫ ᱮᱵᱷᱮᱱ ᱥᱟᱲᱟ ᱥᱟᱹᱛᱤᱧ, ᱟᱢᱟᱜ ᱢᱩᱠᱷᱟᱹᱱ ᱫᱤᱥᱟᱹ ᱦᱮᱡ ᱤᱧ᱾ ᱡᱟᱹᱯᱤᱫ ᱮᱵᱷᱮᱱ ᱥᱟᱲᱟ ᱥᱟᱹᱛᱤᱧ, ᱟᱢᱟᱜ ᱢᱩᱠᱷᱟᱹᱱ ᱫᱤᱥᱟᱹ ᱦᱮᱡ ᱤᱧ᱾ ᱜᱷᱟᱱᱤᱧ ᱩᱭᱦᱟᱹᱨᱟ, ᱜᱷᱟᱱᱤᱧ ᱵᱷᱟᱹᱵᱤᱭᱟ, ᱵᱮᱥ ᱜᱮ ᱵᱟᱝ ᱤᱧ ᱵᱩᱡᱷᱟᱹᱣᱟ᱾ ᱳ ᱜᱷᱟᱱᱤᱧ ᱩᱭᱦᱟᱹᱨᱟ, ᱜᱷᱟᱱᱤᱧ ᱵᱷᱟᱹᱵᱤᱭᱟ, ᱵᱮᱥ ᱜᱮ ᱵᱟᱝ ᱤᱧ ᱵᱩᱡᱷᱟᱹᱣᱟ᱾ ᱱᱤᱡᱷᱩᱢ ᱪᱚᱞ, ᱛᱤᱠᱤᱱ ᱵᱮᱲᱟ ᱨᱮ ᱜᱤᱭᱟᱹ ᱡᱷᱟᱨᱱᱟ ᱫᱟᱜ ᱞᱩ ᱚᱠᱛᱮ᱾ ᱱᱤᱡᱩᱢᱩᱱᱤ ᱪᱚᱞ, ᱛᱤᱠᱤᱱ ᱵᱮᱲᱟ ᱨᱮ ᱜᱤᱭᱟᱹ ᱡᱷᱟᱨᱱᱟ ᱫᱟᱜ ᱞᱩ ᱚᱠᱛᱮ᱾ ᱴᱷᱤᱞᱤᱢ ᱯᱮᱨᱮᱡᱟ ᱛᱩᱞᱟᱹᱢ ᱫᱚᱦᱚᱭᱟᱢ ᱚᱠᱚᱭ ᱵᱚᱸᱜᱟ ᱠᱩᱲᱤᱭᱟ᱾ ᱳ ᱴᱷᱤᱞᱤᱢ ᱯᱮᱨᱮᱡᱟ ᱛᱩᱞᱟᱹᱢ ᱫᱚᱦᱚᱭᱟᱢ ᱚᱠᱚᱭ ᱵᱚᱸᱜᱟ ᱠᱩᱲᱤᱭᱟ᱾ ᱳ ᱴᱷᱤᱞᱤᱢ ᱯᱮᱨᱮᱡᱟ ᱛᱩᱞᱟᱹᱢ ᱫᱚᱦᱚᱭᱟᱢ ᱚᱠᱚᱭ ᱵᱚᱸᱜᱟ ᱠᱩᱲᱤᱭᱟ᱾ ᱳ ᱴᱷᱤᱞᱤᱢ ᱯᱮᱨᱮᱡᱟ ᱛᱩᱞᱟᱹᱢ ᱫᱚᱦᱚᱭᱟ ᱚᱠᱚᱭ ᱵᱚᱸᱜᱟ ᱠᱩᱲᱤᱭᱟ᱾ ᱛᱚ ᱪᱚᱞᱚ ᱵᱚᱱ ᱯᱮᱲᱟ ᱦᱚᱲ, ᱟᱹᱰᱤ ᱢᱚᱡᱽ, ᱟᱹᱰᱤ ᱨᱟᱹᱥᱠᱟᱹ ᱛᱮ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ ᱟᱵᱚ ᱠᱚ ᱛᱟᱞᱟ ᱟᱵᱚ ᱠᱚ ᱥᱟᱢᱟᱝ ᱛᱮ ᱥᱮᱴᱮᱨ ᱮᱱᱟ ᱵᱟᱹᱵᱩ ᱛᱟᱨᱟᱥ᱾ ᱛᱚ ᱪᱚᱞᱚ ᱵᱚᱱ ᱱᱚᱝᱠᱟ ᱜᱮ ᱛᱮᱦᱮᱧᱟᱜ ᱨᱟᱹᱥᱠᱟᱹ ᱟᱠᱷᱲᱟ ᱨᱮ ᱱᱚᱝᱠᱟ ᱜᱮᱵᱚᱱ ᱨᱟᱹᱥᱠᱟᱹᱭᱟ ᱵᱟᱹᱵᱩ ᱛᱟᱨᱟᱥᱟᱜ ᱥᱮᱨᱮᱧ ᱨᱟᱦᱟ ᱛᱟᱞᱟᱛᱮ᱾ ᱛᱚ ᱪᱚᱞᱚ ᱵᱚᱱ ᱮᱠᱫᱚᱢ ᱛᱮᱦᱮᱧᱟᱜ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ ᱵᱟᱹᱵᱩ ᱛᱟᱨᱟᱥ ᱱᱚᱝᱠᱟ ᱜᱮ ᱨᱟᱹᱥᱠᱟᱹ ᱦᱚᱪᱚ ᱵᱚᱱᱟ ᱛᱮᱦᱮᱧᱟᱜ ᱥᱟᱹᱜᱩᱱ ᱵᱮᱲᱟ ᱨᱮᱱᱟᱜ ᱨᱟᱹᱥᱠᱟᱹ ᱡᱚᱢᱚᱠ ᱟᱠᱷᱲᱟ ᱨᱮ᱾ ᱛᱚ ᱪᱚᱞᱚ ᱵᱚᱱ ᱯᱮᱲᱟ ᱦᱚᱲ ᱱᱚᱝᱠᱟ ᱜᱮ ᱦᱟᱵᱟᱠ ᱰᱩᱵᱩ ᱨᱟᱹᱥᱠᱟᱹ ᱢᱚᱱᱮ ᱱᱚᱝᱠᱟ ᱜᱮ ᱥᱚᱫᱚᱨ ᱥᱟᱞᱫᱟᱞᱟ ᱜᱚᱴᱟᱣ ᱠᱟᱛᱮ ᱛᱮᱦᱮᱧᱟᱜ ᱨᱟᱹᱥᱠᱟᱹ ᱟᱠᱷᱲᱟ ᱱᱚᱝᱠᱟ ᱜᱮ ᱡᱚᱢᱚᱠ ᱡᱚᱢᱠᱟᱣ ᱟᱨ ᱡᱚᱢᱠᱟᱣ ᱨᱮᱜᱮ ᱵᱚᱱ ᱫᱚᱦᱚᱭᱟ ᱛᱮᱦᱮᱧᱟᱜ ᱨᱟᱹᱥᱠᱟᱹ ᱟᱠᱷᱲᱟ᱾ ᱛᱚ ᱪᱚᱞᱚ ᱵᱚᱱ ᱮᱠᱫᱚᱢ ᱨᱟᱹᱥᱠᱟᱹ ᱟᱠᱷᱲᱟ ᱨᱮ ᱪᱚᱞᱚ᱾ ᱟᱪᱪᱷᱟ, ᱪᱚᱞᱚ ᱥᱟᱱᱟᱢ ᱞᱮᱠᱟᱱᱟᱜ ᱵᱚᱱ ᱟᱸᱡᱚᱢᱟ᱾ ᱟᱪᱪᱷᱟ, ᱥᱠᱮᱞ᱾ Hello, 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 hello. ᱟᱪᱪᱷᱟ, ᱪᱚᱞᱚ ᱢᱤᱫᱴᱮᱱ ᱢᱟᱨᱮᱱᱟᱜ ᱵᱚᱱ ᱟᱸᱡᱚᱢ ᱞᱮᱜᱮ, ᱢᱟᱨᱮ ᱥᱮᱫ ᱵᱚᱱ ᱪᱟᱞᱟᱣ ᱜᱚᱫᱚᱜᱼᱟ᱾ ᱱᱟᱣᱟ ᱢᱟᱨᱮ ᱥᱟᱱᱟᱢ ᱞᱮᱠᱟᱱᱟᱜ ᱵᱚᱱ ᱟᱸᱡᱚᱢᱟ ᱛᱮᱦᱮᱧ ᱱᱚᱣᱟ ᱟᱠᱷᱲᱟ ᱨᱮ᱾ ᱛᱚ ᱪᱚᱞᱚ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱟᱨᱮ ᱦᱮᱢᱟᱞ ᱨᱮ ᱜᱚᱲᱚᱢᱱᱟ᱾ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱮ ᱜᱚ ᱢᱚᱱᱮ ᱜᱩᱢᱟᱹᱱ ᱠᱟᱛᱮᱫ ᱫᱚᱱᱟᱢ ᱫᱩᱲᱩᱵ ᱟᱠᱟᱱ᱾ ᱪᱟᱹᱛ ᱵᱟᱹᱭᱥᱟᱹᱠᱷ ᱞᱚᱞᱚ ᱞᱚᱞᱚ ᱥᱤᱛᱩᱝ ᱫᱟᱨᱮ ᱦᱮᱢᱟᱞ ᱨᱮ ᱜᱚᱲᱚᱢ ᱱᱟ᱾ ᱢᱚᱱᱮ ᱜᱩᱢᱟᱹᱱ ᱠᱟᱛᱮ ᱫᱚᱱᱟᱢ ᱫᱩᱲᱩᱵ ᱟᱠᱟᱱ, ᱮ ᱜᱚ ᱢᱚᱱᱮ ᱜᱩᱢᱟᱹᱱ ᱠᱟᱛᱮ ᱫᱚᱱᱟᱢ ᱫᱩᱲᱩᱵ ᱟᱠᱟᱱ᱾ ᱪᱟᱠᱩᱢ ᱪᱮ᱾ ᱥᱤᱵᱤᱞ ᱦᱟᱺᱰᱤ ᱵᱚᱰᱚᱡ ᱠᱟᱛᱮ ᱵᱷᱟᱹᱨᱠᱟᱹ ᱥᱟᱡᱟᱣ ᱢᱮ ᱜᱚᱲᱚᱢ ᱱᱟ᱾ ᱤᱥᱤᱱ ᱦᱟᱺᱰᱤ ᱛᱟᱺᱜᱤᱧ ᱢᱮᱥᱤᱧ ᱧᱩ ᱠᱮᱫᱟᱢ, ᱮ ᱜᱚ ᱤᱥᱤᱱ ᱦᱟᱺᱰᱤ ᱛᱟᱺᱜᱤᱧ ᱢᱮᱥᱤᱧ ᱧᱩ ᱠᱮᱫᱟ᱾ ᱪᱟᱹᱛ ᱵᱟᱹᱭᱥᱟᱹᱠᱷ ᱞᱚᱞᱚ ᱥᱤᱛᱩᱝ ᱫᱟᱨᱮ ᱦᱮᱢᱟᱞ ᱨᱮ ᱜᱚᱲᱚᱢ ᱱᱟ᱾ ᱢᱚᱱᱮ ᱜᱩᱢᱟᱹᱱ ᱠᱟᱛᱮ ᱫᱚᱱᱟᱢ ᱫᱩᱲᱩᱵ ᱟᱠᱟᱱ, ᱮ ᱜᱚ ᱢᱚᱱᱮ ᱜᱩᱢᱟᱹᱱ ᱠᱟᱛᱮ ᱫᱚᱱᱟᱢ ᱫᱩᱲᱩᱵ ᱟᱠᱟᱱ᱾ ᱥᱤᱵᱤᱞ ᱦᱟᱺᱰᱤ ᱵᱚᱰᱚᱡ ᱠᱟᱛᱮ ᱵᱷᱟᱹᱨᱠᱟᱹ ᱥᱟᱡᱟᱣ ᱢᱮ ᱜᱚᱲᱚᱢ ᱱᱟ᱾ ᱤᱥᱤᱱ ᱦᱟᱺᱰᱤ ᱛᱟᱺᱜᱤᱧ ᱢᱮᱥᱤᱧ ᱧᱩ ᱠᱮᱫᱟᱢ, ᱮ ᱜᱚ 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 ᱤᱥᱤᱱ ᱦᱟᱺᱰᱤ ᱛᱟᱺᱜᱤᱧ ᱢᱮᱥᱤᱧ ᱧᱩ ᱠᱮᱫᱟᱢ᱾ ᱞᱟᱪᱷᱟ, ᱞᱟᱪᱷᱟ ᱜᱮ᱾ ᱮ ᱵᱷᱟᱹᱭ, ᱟᱹᱰᱤ ᱢᱚᱡᱽ, ᱟᱹᱰᱤ ᱨᱟᱹᱥᱠᱟᱹ᱾ ᱥᱟᱹᱨᱤᱜᱮ ᱱᱤᱛᱚᱜ ᱮᱠᱫᱚᱢ ᱪᱮᱫ ᱤᱧ ᱢᱮᱱᱟ, ᱡᱟᱨᱟᱞ ᱥᱤᱛᱩᱝ ᱫᱤᱱ ᱠᱟᱱᱟ, ᱦᱮᱸ ᱪᱮ ᱵᱟᱝ? ᱡᱟᱨᱟᱞ ᱥᱤᱛᱩᱝ ᱫᱤᱱ ᱠᱟᱱᱟ ᱵᱷᱟᱹᱭ, ᱦᱟᱺᱰᱤ ᱠᱚᱢ ᱧᱮᱞ ᱞᱮᱠᱷᱟᱱ ᱢᱚᱱᱮ ᱡᱤᱣᱤ ᱫᱚ ᱢᱚᱴᱚᱡ ᱢᱚᱴᱚᱡ ᱠᱚᱴᱚᱡ ᱠᱚᱴᱚᱡᱚᱜ ᱜᱮᱭᱟ᱾ ᱟᱫᱚᱢ ᱪᱤᱠᱟᱹᱭᱟ, ᱱᱚᱝᱠᱟ ᱜᱮ ᱛᱟᱨᱟᱥ ᱵᱟᱹᱵᱩ ᱦᱚᱸᱭ ᱞᱟᱹᱭ ᱜᱚᱫ ᱠᱮᱜᱼᱟ, ᱮᱠᱫᱚᱢ ᱤᱥᱤᱱ ᱦᱟᱺᱰᱤ ᱨᱮᱱᱟᱜ ᱠᱟᱛᱷᱟ, ᱟᱫᱚ ᱢᱚᱱᱮ ᱡᱤᱣᱤ ᱠᱚᱦᱚᱸ ᱠᱚᱴᱚᱡ ᱠᱚᱴᱚᱡ ᱜᱚᱫ ᱮᱱ ᱜᱮ, ᱪᱤᱠᱟᱹᱭᱟᱢ ᱱᱩᱱᱟᱹᱜ ᱨᱮ ᱥᱤᱛᱩᱝ ᱨᱮᱫᱚ, ᱦᱮᱸ ᱪᱮ ᱵᱟᱝᱟ? ᱛᱚ ᱪᱚᱞᱚ, ᱠᱳᱱᱳ ᱪᱟᱯ ᱵᱟᱹᱱᱩᱜᱼᱟ᱾ ᱛᱚ ᱪᱚᱞᱚ, ᱟᱨ ᱢᱤᱫᱴᱮᱡ ᱥᱮᱨᱮᱧ ᱟᱵᱚᱱᱟᱭ ᱛᱟᱨᱟᱥ ᱵᱟᱹᱵᱩ, ᱤᱱᱟᱹ ᱛᱟᱭᱚᱢ ᱟᱨᱚ ᱨᱟᱹᱥᱠᱟᱹ ᱨᱩᱥᱤᱠᱟ ᱠᱚ ᱢᱮᱱᱟᱜ ᱠᱚ, ᱩᱱᱠᱩ ᱢᱟ ᱫᱩ ᱫᱮᱞᱟ ᱠᱚᱣᱟ᱾ ᱛᱚ ᱚᱱᱟ ᱢᱟᱲᱟᱝ ᱵᱟᱯᱤ ᱫᱟ, ᱵᱟᱯᱤ ᱫᱟ, ᱟᱢ ᱡᱟᱦᱟᱸ ᱨᱮᱜᱮᱢ ᱛᱟᱦᱮᱱᱟ, ᱠᱚᱲᱟ ᱠᱚ ᱟᱢ ᱠᱚ ᱯᱟᱸᱡᱟᱭᱮᱫ ᱢᱮᱭᱟ, ᱜᱨᱤᱱ ᱨᱩᱢ ᱫᱷᱟᱨᱮ ᱛᱮᱢ ᱦᱤᱡᱩᱜ ᱠᱟᱱᱟ᱾ ᱵᱟᱯᱤ ᱫᱟ, ᱟᱢ ᱡᱟᱦᱟᱸ ᱨᱮᱜᱮᱢ ᱛᱟᱦᱮᱱᱟ, ᱠᱚᱲᱟ ᱠᱚ ᱟᱢ ᱠᱚ ᱯᱟᱸᱡᱟᱭᱮᱫ ᱢᱮᱭᱟ, ᱜᱤᱨᱩᱢ ᱫᱷᱟᱨᱮ ᱛᱮᱢ ᱦᱤᱡᱩᱜ ᱠᱟᱱᱟ᱾ ᱛᱚ ᱪᱚᱞᱚ ᱵᱚᱱ ᱯᱮᱲᱟ ᱦᱚᱲ, ᱛᱮᱦᱮᱧᱟᱜ ᱨᱟᱹᱥᱠᱟᱹ ᱟᱠᱷᱲᱟ ᱨᱮ ᱮᱠᱫᱚᱢ ᱱᱚᱣᱟ ᱜᱮ ᱵᱟᱹᱵᱩ ᱛᱟᱨᱟᱥᱟᱜ ᱢᱩᱪᱟᱹᱫ ᱥᱮᱨᱮᱧ᱾ ᱤᱱᱟᱹ ᱛᱟᱭᱚᱢ ᱟᱨᱦᱚᱸ ᱨᱟᱹᱥᱠᱟᱹ ᱨᱩᱥᱤᱠᱟ ᱠᱚ ᱢᱮᱱᱟᱜ ᱠᱚᱣᱟ, ᱩᱱᱠᱩ ᱵᱚᱱ ᱫᱩ ᱫᱮᱞᱟ ᱠᱚᱣᱟ, ᱦᱳᱭ ᱥᱮ? ᱪᱮᱫᱟᱜ ᱥᱮ ᱚᱠᱛᱚ ᱦᱩᱰᱤᱧ ᱜᱮ ᱛᱟᱵᱚᱱᱟ, ᱡᱟᱹᱥᱛᱤ ᱚᱠᱛᱚ ᱵᱟᱹᱱᱩᱜ ᱛᱟᱵᱚᱱᱟ᱾ ᱟᱨ ᱢᱤᱫ ᱵᱟᱨ ᱥᱮᱨᱮᱧ ᱠᱟᱛᱮ ᱜᱮ ᱛᱮᱦᱮᱧᱟᱜ ᱨᱟᱹᱥᱠᱟᱹ ᱟᱠᱷᱲᱟ ᱵᱟᱹᱭ ᱵᱟᱹᱭ ᱛᱮᱵᱚᱱ ᱢᱩᱪᱟᱹᱫ ᱮᱫᱟ᱾ ᱡᱮ ᱚᱱᱟ ᱛᱟᱭᱚᱢ ᱟᱨᱦᱚᱸ ᱟᱵᱚᱣᱟᱜ ᱛᱮᱦᱮᱧᱟᱜ ᱱᱚᱣᱟ ᱢᱟᱹᱱ ᱢᱮᱞᱟ ᱪᱮᱛᱟᱱ ᱨᱮ ᱮᱠᱫᱚᱢ ᱧᱩᱛᱩᱢᱟᱱ ᱧᱩᱛᱩᱢᱟᱱ ᱜᱟᱭᱱᱟᱦᱟᱨᱤ ᱜᱟᱭᱟᱱ ᱫᱚᱞ ᱠᱚ ᱢᱮᱱᱟᱜ ᱠᱚᱣᱟ, ᱩᱱᱠᱩ ᱠᱚᱣᱟᱜ ᱜᱟᱭᱟᱱ ᱦᱚᱸᱵᱚᱱ ᱧᱮᱞᱟ᱾ ᱟᱨ ᱛᱮᱦᱮᱧᱟᱜ ᱜᱟᱭᱟᱱ ᱫᱚ ᱧᱮᱞ ᱠᱟᱛᱮ ᱥᱤᱠᱷᱱᱟᱹᱛ ᱵᱟᱹᱛᱤ ᱟᱨᱦᱚᱸ ᱟᱵᱚᱣᱟᱜ ᱦᱚᱲᱢᱚ ᱪᱮᱛᱟᱱ ᱨᱮ ᱥᱮ ᱟᱵᱚᱣᱟᱜ ᱢᱚᱱᱮ ᱛᱟᱞᱟ ᱨᱮ ᱟᱨᱦᱚᱸ ᱵᱚᱱ ᱡᱮᱨᱮᱫᱟ᱾ ᱛᱚ ᱪᱚᱞᱚ ᱵᱚᱱ ᱮᱠᱫᱚᱢ ᱟᱨ ᱢᱤᱫᱴᱮᱡ ᱥᱮᱨᱮᱧ ᱵᱟᱹᱵᱩ ᱛᱟᱨᱟᱥ, ᱤᱱᱟᱹ ᱛᱟᱭᱚᱢ ᱟᱨᱦᱚᱸ ᱨᱟᱹᱥᱠᱟᱹ ᱨᱩᱥᱤᱠᱟ ᱢᱮᱱᱟᱜ ᱠᱚᱣᱟ, ᱩᱱᱠᱩ ᱵᱚᱱ ᱫᱩ ᱫᱮᱞᱟ ᱠᱚᱣᱟ᱾ ᱛᱚ ᱪᱚᱞᱚ ᱵᱚᱱ ᱱᱚᱣᱟ ᱜᱮ ᱵᱟᱹᱵᱩ ᱛᱟᱨᱟᱥᱟᱜ ᱢᱩᱪᱟᱹᱫ ᱥᱮᱨᱮᱧ᱾ ᱪᱚᱞᱚ᱾ ᱟᱞᱮ ᱠᱩᱞᱦᱤ ᱛᱟᱞᱟᱛᱮ ᱫᱤᱱᱮᱢ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱮᱱᱟ ᱯᱷᱩᱞᱢᱩᱱᱤᱱᱟ, ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟ ᱞᱟᱸᱫᱟ ᱨᱮ ᱢᱚᱱᱮᱢ ᱨᱤᱡᱷᱟᱹᱣᱟ᱾ ᱟᱪᱪᱷᱟ᱾ ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟ ᱞᱟᱸᱫᱟ ᱨᱮ ᱢᱚᱱᱮᱢ ᱨᱤᱡᱷᱟᱹᱣᱟ᱾ ᱟᱞᱮ ᱠᱩᱞᱦᱤ ᱛᱟᱞᱟᱛᱮ ᱫᱤᱱᱮ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱟᱞᱮ ᱠᱩᱞᱦᱤ ᱛᱟᱞᱟᱛᱮ ᱫᱤᱱᱮ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱮᱱᱟ ᱯᱷᱩᱞᱢᱩᱱᱤᱱᱟ, ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱥᱤᱵᱤᱞ ᱥᱤᱵᱤᱞ ᱨᱚᱲᱟᱢ ᱨᱮ ᱜᱟᱱᱮᱢ ᱨᱤᱡᱷᱟᱹᱣ ᱜᱚᱫᱚᱜᱼᱟ᱾ ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱟᱪᱪᱷᱟ᱾ ᱟᱞᱟᱝ ᱛᱟᱞᱟ ᱥᱟᱹᱜᱟᱹᱭ ᱫᱚ ᱡᱚᱲᱟᱣ ᱥᱟᱹᱨᱤᱭᱮᱱ, ᱟᱛᱳ ᱴᱚᱞᱟ ᱦᱚᱲ ᱴᱷᱮᱱ ᱦᱚᱸ ᱵᱟᱲᱟᱭ ᱩᱛᱟᱹᱨᱮᱱ, ᱟᱞᱟᱝ ᱛᱟᱞᱟ ᱥᱟᱹᱜᱟᱹᱭ ᱫᱚ ᱡᱚᱲᱟᱣ ᱥᱟᱹᱨᱤᱭᱮᱱ᱾ ᱟᱛᱳ ᱴᱚᱞᱟ ᱦᱚᱲ ᱴᱷᱮᱱ ᱦᱚᱸ ᱵᱟᱲᱟᱭ ᱩᱛᱟᱹᱨᱮᱱ, ᱮ ᱱᱟ ᱯᱷᱩᱞᱢᱩᱱᱤ ᱱᱟ᱾ ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱟᱞᱮ ᱠᱩᱞᱦᱤ ᱛᱟᱞᱟᱛᱮ ᱫᱤᱱ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱟᱞᱮ ᱠᱩᱞᱦᱤ ᱛᱟᱞᱟᱛᱮ ᱫᱤᱱ ᱯᱟᱨᱚᱢᱚᱜ, ᱦᱤᱡᱩᱜ ᱥᱮᱱᱚᱜ ᱨᱮ ᱟᱢᱨᱮ ᱢᱚᱱᱮᱭᱟ ᱠᱚᱴᱚ᱾ ᱮ ᱱᱟ ᱯᱷᱩᱞᱢᱩᱱᱤ ᱱᱟ᱾ ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱥᱤᱵᱤᱞ ᱥᱤᱵᱤᱞ ᱨᱚᱲᱟᱢ ᱨᱮ ᱠᱟᱱᱮᱢ ᱨᱤᱡᱷᱟᱹᱣ ᱜᱚᱫᱚᱜᱼᱟ, ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱥᱤᱵᱤᱞ ᱥᱤᱵᱤᱞ ᱨᱚᱲᱟᱢ ᱨᱮ ᱠᱟᱱᱮᱢ ᱨᱤᱡᱷᱟᱹᱣ ᱜᱚᱫᱚᱜᱼᱟ, ᱢᱩᱞᱩᱡ ᱢᱚᱪᱟᱢ ᱞᱟᱸᱫᱟ ᱨᱮ ᱢᱚᱱᱮᱢ ᱨᱤᱡᱷᱟᱹᱣᱟ᱾ ᱥᱤᱵᱤᱞ ᱜᱮ ᱪᱚᱢ ᱨᱚᱲᱟᱹᱧ ᱠᱟᱱ, ᱯᱟᱪᱮ ᱟᱨᱚᱢ ᱟᱸᱫᱟᱧ ᱠᱟᱱ, ᱥᱤᱵᱤᱞ ᱥᱟᱹᱜᱟᱹᱭ ᱟᱢ ᱥᱚᱸᱜᱮ ᱛᱮ ᱡᱚᱲᱟᱣ ᱥᱟᱱᱟᱧ ᱠᱟᱱ᱾ ᱛᱚ ᱪᱚᱞᱚ, ᱟᱹᱰᱤ ᱢᱚᱡᱽ, ᱟᱹᱰᱤ ᱨᱟᱹᱥᱠᱟᱹ ᱛᱮᱦᱮᱧᱟᱜ ᱨᱟᱹᱥᱠᱟᱹ ᱟᱠᱷᱲᱟ ᱨᱮ᱾ ᱛᱚ ᱪᱚᱞᱚ ᱵᱚᱱ, ᱟᱹᱰᱤ ᱢᱮᱱ ᱠᱮᱫ ᱞᱮᱠᱟ ᱡᱟᱹᱥᱛᱤ ᱚᱠᱛᱚ ᱵᱟᱹᱱᱩᱜ ᱛᱟᱵᱚᱱᱟ, ᱪᱮᱫᱟᱜ ᱥᱮ ᱦᱩᱰᱤᱧ ᱦᱩᱰᱤᱧ ᱚᱠᱛᱚ ᱠᱟᱱ ᱛᱟᱵᱚᱱᱟ ᱛᱮᱦᱮᱧᱟᱜ ᱥᱟᱹᱜᱩᱱ ᱵᱮᱲᱟ ᱨᱮᱱᱟᱜ ᱥᱟᱹᱜᱩᱱ ᱟᱠᱷᱲᱟ ᱨᱮ᱾ ᱛᱚ ᱪᱚᱞᱚ ᱵᱚᱱ ᱯᱮᱲᱟ ᱦᱚᱲ, ᱱᱚᱝᱠᱟ ᱜᱮ ᱮᱠᱫᱚᱢ ᱛᱮᱦᱮᱧᱟᱜ ᱨᱟᱹᱥᱠᱟᱹ ᱟᱠᱷᱲᱟ ᱱᱚᱝᱠᱟ ᱜᱮᱵᱚᱱ ᱡᱚᱢᱚᱠ ᱡᱚᱢᱠᱟᱣᱟ, ᱱᱚᱝᱠᱟ ᱜᱮᱵᱚᱱ ᱨᱟᱹᱥᱠᱟᱹᱭᱟ᱾ ᱛᱚ ᱪᱚᱞᱚ ᱵᱚᱱ, ᱚᱸᱰᱮ ᱠᱟᱛᱷᱟᱧ ᱢᱮᱱ ᱞᱮᱠᱷᱟᱱ ᱵᱷᱟᱹᱭ, ᱦᱮᱸ ᱪᱮ? ᱟᱭᱢᱟ ᱜᱷᱟᱹᱲᱤᱡ ᱜᱮ ᱛᱚᱵᱮᱧ ᱠᱩᱞᱤ ᱠᱮᱫ ᱵᱚᱱᱟ, ᱢᱮᱱᱠᱷᱟᱱ ᱚᱠᱚᱭ ᱦᱚᱸ ᱠᱟᱹᱴᱤᱡ ᱦᱚᱸ ᱛᱮᱞᱟ ᱫᱚ ᱵᱟᱝᱯᱮ ᱮᱢᱟ ᱦᱟᱹᱛᱤᱧᱟ᱾ ᱮ ᱵᱷᱟᱹᱭ, ᱪᱮᱫ ᱮᱢ ᱢᱮᱱᱟ, ᱟᱯᱮ ᱫᱤᱥᱚᱢ ᱫᱚ ᱵᱩᱨᱩ ᱫᱤᱥᱚᱢ ᱠᱟᱱᱟ, ᱟᱞᱮ ᱥᱮᱫ ᱫᱚ ᱴᱟᱺᱰᱤ ᱫᱤᱥᱚᱢ᱾ ᱦᱳᱭ, ᱟᱞᱮ ᱥᱮᱫ ᱫᱚ ᱡᱟᱦᱟᱸ ᱥᱮᱫ ᱜᱮᱢ ᱠᱚᱭᱚᱜᱟ, ᱥᱩᱫᱷᱩ ᱦᱚᱫᱞᱟ ᱜᱟᱡᱟᱲ ᱜᱮᱢ ᱧᱮᱞᱟ, ᱚᱠᱟ ᱥᱮᱫ ᱦᱚᱸ ᱪᱮᱫ ᱞᱮᱠᱟ ᱵᱟᱢ ᱵᱩᱡᱷᱟᱹᱣᱟ᱾ ᱟᱨ ᱟᱯᱮ ᱥᱮᱫ ᱫᱚ ᱢᱟᱨᱟᱝ ᱢᱟᱨᱟᱝ ᱵᱷᱟᱹᱭ ᱫᱟᱨᱮ ᱠᱚ ᱧᱮᱞᱚᱜ ᱠᱟᱱᱟ, ᱥᱟᱨᱡᱚᱢ ᱫᱟᱨᱮ ᱠᱚ, ᱪᱮᱫ ᱮᱢᱟᱱ ᱫᱟᱨᱮ ᱠᱚ ᱪᱚᱝ, ᱦᱮᱸ ᱪᱮ? ᱟᱫᱚ ᱚᱱᱟᱛᱮ ᱡᱟᱦᱟᱸ ᱛᱤᱨᱮ ᱵᱷᱟᱹᱭ ᱤᱧ ᱠᱩᱞᱤ ᱯᱮᱭᱟ, ᱠᱟᱹᱴᱤᱡ ᱠᱟᱹᱴᱤᱡ ᱨᱚᱲᱟᱹᱧ ᱯᱮ, ᱦᱳᱭ᱾ ᱠᱟᱨᱚᱱ ᱤᱧ ᱫᱚ ᱫᱚᱢᱮ ᱠᱟᱹᱴᱤᱡ ᱤᱧ ᱯᱚᱪᱨᱟ ᱧᱚᱜ ᱜᱮᱭᱟ ᱛᱚ, ᱧᱮᱞᱚᱜ ᱠᱟᱹᱱᱟᱹᱧ ᱨᱟᱭ ᱠᱟᱠᱲᱟ ᱨᱟᱵᱩᱝ ᱠᱟᱵᱩᱝ ᱢᱟᱫ ᱥᱟᱠᱟᱢ ᱠᱚᱲᱟ, ᱦᱳᱭ᱾ ᱟᱫᱚ ᱵᱷᱟᱹᱭ, ᱟᱯᱮ ᱫᱤᱥᱚᱢ ᱨᱮᱫᱚ ᱢᱟᱨᱟᱝ ᱢᱟᱨᱟᱝ ᱢᱚᱬᱮ ᱡᱟᱸᱜᱟ ᱢᱟᱨᱟᱝ ᱵᱟ ᱛᱟᱠᱚ ᱦᱚᱸᱠᱚ ᱢᱮᱱᱟᱜ ᱠᱚᱣᱟ, ᱟᱸᱡᱚᱢ᱾ ᱟᱸᱡᱚᱢ ᱟᱠᱟᱫ ᱤᱧ ᱠᱟᱛᱷᱟ᱾ ᱟᱫᱚ ᱚᱱᱟ ᱪᱤᱠᱟᱹᱧ ᱢᱮᱱᱟ, ᱡᱟᱦᱟᱸ ᱛᱤᱨᱤᱧ ᱠᱩᱞᱤ ᱯᱮᱭᱟ, ᱠᱟᱹᱴᱤᱡ ᱠᱟᱹᱴᱤᱡ ᱨᱚᱲᱟᱹᱧ ᱯᱮ, ᱵᱟᱠᱷᱟᱱ ᱚᱠᱟ ᱥᱮᱫ ᱢᱮᱱ ᱠᱮᱫ ᱞᱮᱠᱟ ᱡᱚᱛᱚ ᱜᱷᱟᱹᱲᱤᱡ ᱛᱟᱦᱮᱱᱟ, ᱛᱚᱛᱚ ᱜᱷᱟᱹᱲᱤᱡ ᱫᱚ ᱵᱚᱛᱚᱨ ᱫᱚ ᱵᱟᱹᱱᱩᱜᱼᱟ᱾ ᱟᱨ ᱵᱟᱹᱧ ᱛᱟᱦᱮᱱ ᱠᱷᱟᱱ ᱚᱠᱟ ᱥᱮᱫ ᱪᱚᱧ ᱦᱟᱹᱯᱤᱫ ᱩᱛᱟᱹᱨᱚᱜᱼᱟ᱾ ᱦᱳᱭ, ᱚᱱᱟᱛᱤᱧ ᱢᱮᱱᱟ, ᱡᱟᱦᱟᱸ ᱛᱤᱱᱟᱹᱧ ᱠᱩᱞᱤ ᱯᱮᱭᱟ, ᱡᱟᱦᱟᱸ ᱛᱤᱱᱟᱹᱧ ᱨᱚᱲ ᱟᱯᱮᱭᱟ, ᱚᱱᱠᱟ ᱜᱮ ᱛᱮᱦᱮᱧᱟᱜ ᱨᱟᱹᱥᱠᱟᱹ ᱟᱠᱷᱲᱟ ᱨᱮ ᱱᱚᱝᱠᱟ ᱜᱮᱵᱚᱱ ᱨᱟᱹᱥᱠᱟᱹ ᱡᱚᱝᱟ᱾ ᱦᱳᱭ᱾ ᱵᱟᱥᱠᱮ, ᱵᱟᱥᱠᱮ᱾